ᱨᱩ ᱨᱟᱦᱟ ᱮᱱᱮᱡ ᱥᱮᱨᱮᱧ ᱥᱟᱶ ᱫᱚ ᱟᱵᱚ ᱥᱟᱱᱛᱟᱲ ᱠᱚᱣᱟᱜ ᱟᱹᱰᱤ ᱥᱮᱫᱟᱭ ᱠᱷᱚᱱ ᱜᱟᱹᱦᱤᱨ ᱥᱟᱹᱜᱟᱹᱭ ᱢᱮᱱᱟᱜ ᱛᱟᱵᱚᱱᱟ᱾ ᱚᱱᱚᱞᱤᱭᱟᱹ ᱢᱟᱹᱱ ᱵᱤᱨᱟᱢ ᱢᱩᱨᱢᱩᱣᱟᱜ ᱠᱟᱛᱷᱟ ᱞᱮᱠᱟᱛᱮ, ᱠᱷᱮᱨᱣᱟᱲ ᱠᱚᱣᱟᱜ ᱢᱮᱠᱥᱤᱢᱟᱢ ᱱᱟᱜᱟᱢ ᱜᱮ ᱫᱟᱸᱥᱟᱭ ᱥᱮᱨᱮᱧ ᱨᱮ ᱪᱳᱠᱳ ᱠᱟᱛᱮ ᱢᱮᱱᱟᱜ ᱟᱠᱟᱫᱟ᱾ ᱚᱱᱟᱛᱮ ᱟᱵᱚᱣᱟᱜ ᱞᱟᱠᱪᱟᱨ ᱮᱱᱮᱡ ᱥᱮᱨᱮᱧ ᱠᱚᱫᱚ ᱟᱹᱰᱤ ᱜᱮ ᱤᱢᱯᱚᱨᱴᱮᱱᱴ ᱜᱮᱭᱟ᱾ ᱡᱩᱜᱽ ᱵᱚᱫᱚᱞ ᱥᱟᱶ ᱥᱟᱶᱛᱮ ᱟᱵᱚ ᱠᱚ ᱛᱟᱞᱟᱨᱮ ᱟᱹᱰᱤ ᱟᱭᱢᱟ ᱡᱤᱱᱤᱥ ᱠᱚᱦᱚᱸ ᱵᱚᱞᱚ ᱟᱠᱟᱱᱟ᱾ ᱚᱱᱟ ᱠᱚ ᱢᱩᱫᱽᱨᱮ ᱢᱚᱰᱟᱨᱱ ᱮᱱᱮᱡ ᱥᱮᱨᱮᱧ ᱦᱚᱸ ᱢᱤᱫᱴᱟᱝ ᱯᱚᱭᱮᱱᱴ ᱠᱟᱱᱟ᱾ ᱛᱮᱦᱮᱧ ᱞᱮᱠᱟᱱ ᱫᱤᱱ ᱨᱮ ᱦᱮᱡ ᱠᱟᱛᱮ ᱧᱮᱞ ᱧᱟᱢᱚᱜ ᱠᱟᱱᱟ, ᱪᱷᱟᱹᱛᱤᱠ ᱢᱤᱭᱩᱡᱤᱠ ᱤᱱᱰᱟᱥᱴᱨᱤ ᱞᱮᱠᱟᱜᱮ ᱥᱟᱱᱛᱟᱲᱤ ᱢᱤᱭᱩᱡᱤᱠ ᱤᱱᱰᱟᱥᱴᱨᱤ ᱨᱮᱦᱚᱸ ᱫᱤᱱᱟᱹᱢ ᱜᱮ ᱤᱭᱩᱴᱤᱭᱩᱵᱽ ᱨᱮ ᱯᱮᱭᱟ ᱠᱷᱚᱱ ᱯᱩᱱᱭᱟᱹ ᱜᱟᱱ ᱱᱟᱣᱟ ᱢᱚᱰᱟᱨᱱ ᱢᱤᱭᱩᱡᱤᱠ ᱵᱷᱤᱰᱤᱭᱳ ᱨᱤᱞᱤᱡᱚᱜ ᱠᱟᱱᱟ᱾ ᱱᱮᱛᱟᱨ ᱫᱚ 97% ᱦᱚᱲ ᱠᱚᱜᱮ ᱡᱟᱦᱟᱸᱭ ᱠᱚᱣᱟᱜ ᱫᱚ ᱥᱢᱟᱨᱴᱯᱷᱳᱱ ᱢᱮᱱᱟᱜ ᱟᱠᱟᱫᱟ, ᱫᱤᱱ ᱨᱮ ᱢᱤᱫ ᱫᱷᱟᱣ ᱫᱚ ᱮᱱᱴᱟᱨᱴᱮᱱᱢᱮᱱᱴ ᱞᱟᱹᱜᱤᱫ ᱤᱭᱩᱴᱤᱭᱩᱵᱽ ᱨᱮᱵᱚᱱ ᱵᱚᱞᱚᱱ ᱜᱮᱭᱟ᱾ ᱚᱱᱟᱨᱮ ᱚᱠᱚᱭ ᱠᱚᱫᱚ ᱢᱤᱭᱩᱡᱤᱠ ᱵᱷᱤᱰᱤᱭᱳ ᱵᱚᱱ ᱧᱮᱞ ᱮᱫᱟ, ᱚᱠᱚᱭ ᱠᱚᱫᱚ ᱮᱰᱩᱠᱮᱥᱚᱱᱟᱞ ᱵᱷᱤᱰᱤᱭᱳ ᱵᱚᱱ ᱧᱮᱞ ᱮᱫᱟ, ᱟᱨᱦᱚᱸ ᱚᱠᱚᱭ ᱠᱚᱫᱚ ᱵᱷᱞᱚᱜ ᱵᱷᱤᱰᱤᱭᱳ ᱮᱢᱟᱱ ᱠᱚᱵᱚᱱ ᱧᱮᱞ ᱮᱫᱟ᱾ ᱟᱹᱰᱤ ᱦᱚᱲ ᱜᱮ ᱵᱟᱝᱵᱚᱱ ᱵᱟᱲᱟᱭᱟ ᱢᱤᱫᱴᱟᱝ ᱢᱤᱭᱩᱡᱤᱠ ᱵᱷᱤᱰᱤᱭᱳ ᱵᱮᱱᱟᱣ ᱚᱠᱟ ᱞᱮᱠᱟᱛᱮ ᱦᱩᱭᱩᱜ ᱠᱟᱱᱟ᱾ ᱛᱮᱦᱮᱧᱟᱜ ᱥᱟᱛᱟᱢ ᱨᱮᱵᱚᱱ ᱵᱟᱲᱟᱭ ᱡᱚᱝ ᱜᱮ ᱢᱤᱫᱴᱟᱝ ᱢᱤᱭᱩᱡᱤᱠ ᱵᱷᱤᱰᱤᱭᱳ ᱨᱮᱰᱤ ᱛᱮ ᱪᱮᱫ ᱪᱮᱫ ᱠᱚᱨᱟᱣ ᱦᱩᱭᱩᱜ ᱛᱟᱵᱚᱱᱟ᱾ ᱯᱳᱭᱞᱳ ᱨᱮ ᱢᱤᱭᱩᱡᱤᱠ ᱵᱷᱤᱰᱤᱭᱳ ᱵᱮᱱᱟᱣ ᱞᱟᱹᱜᱤᱫ ᱢᱤᱭᱩᱡᱤᱠ ᱵᱮᱱᱟᱣ ᱦᱩᱭᱩᱜᱼᱟ᱾ ᱚᱱᱟᱨᱮ ᱡᱟᱦᱟᱸᱭ ᱥᱮᱨᱮᱧ ᱠᱚ ᱚᱞᱟ, ᱩᱱᱠᱩ ᱠᱚᱫᱚ ᱞᱤᱨᱤᱥᱤᱥᱴ ᱠᱚ ᱢᱮᱛᱟ ᱠᱚᱣᱟ, ᱡᱟᱦᱟᱸ ᱞᱮᱠᱟ ᱦᱟᱹᱨᱭᱟᱹᱲ ᱵᱟᱫᱚᱞᱤ ᱟᱨ ᱯᱷᱩᱨᱜᱟᱹᱞ ᱵᱮᱥᱨᱟ ᱜᱚᱢᱠᱮ ᱛᱟᱹᱠᱤᱱ᱾ ᱱᱩᱠᱩ ᱞᱤᱨᱤᱥᱤᱥᱴ ᱴᱷᱮᱱ ᱠᱷᱚᱱ ᱥᱮᱨᱮᱧ ᱦᱟᱛᱟᱣ ᱦᱩᱭᱩᱜᱼᱟ᱾ ᱚᱱᱟ ᱛᱟᱭᱚᱢ ᱢᱤᱭᱩᱡᱤᱠ ᱨᱮᱠᱚᱨᱰᱤᱝ ᱥᱴᱩᱰᱤᱭᱳ ᱨᱮ ᱥᱮᱱ ᱠᱟᱛᱮ ᱥᱤᱝᱜᱟᱨ ᱠᱚ ᱟᱛᱮ ᱥᱮᱨᱮᱧ ᱨᱮᱠᱚᱨᱰᱤᱝ ᱦᱩᱭᱩᱜᱼᱟ᱾ ᱢᱤᱫ ᱥᱟᱱᱛᱟᱲᱤ ᱟᱨᱴᱤᱥᱴ ᱥᱟᱶᱛᱮ ᱜᱟᱞᱢᱟᱨᱟᱣ ᱠᱟᱛᱮ ᱤᱧ ᱵᱟᱲᱟᱭ ᱧᱟᱢ ᱠᱮᱜᱼᱟ, ᱢᱤᱫᱴᱟᱝ ᱥᱮᱨᱮᱧ ᱵᱮᱱᱟᱣ ᱛᱮ ᱮᱯᱨᱚᱠᱥ 10,000 ᱠᱷᱚᱱ 15,000 ᱠᱟᱹᱣᱰᱤ ᱞᱟᱜᱟᱜᱼᱟ᱾ ᱚᱱᱟ ᱦᱚᱸ ᱰᱤᱯᱮᱱᱰ ᱟᱭ ᱚᱠᱟ ᱞᱮᱠᱟᱱ ᱟᱨᱴᱤᱥᱴ ᱠᱚ ᱟᱛᱮ ᱮᱢ ᱥᱮᱨᱮᱧ ᱮᱢ ᱵᱮᱱᱟᱣ ᱮᱫᱟ᱾ ᱚᱱᱟ ᱛᱟᱭᱚᱢ ᱚᱰᱤᱭᱳ ᱨᱮᱰᱤᱭᱮᱱ ᱛᱟᱢᱟ᱾ ᱱᱤᱛᱚᱜ ᱫᱚ ᱵᱷᱤᱰᱤᱭᱳ ᱵᱮᱱᱟᱣ ᱞᱟᱹᱜᱤᱫ ᱮᱠᱴᱚᱨ ᱮᱠᱴᱨᱮᱥ ᱯᱟᱸᱡᱟ ᱠᱚ ᱦᱩᱭᱩᱜ ᱛᱟᱢᱟ᱾ ᱮᱠᱴᱚᱨ ᱮᱠᱴᱨᱮᱥ ᱥᱟᱶ ᱰᱤᱞ ᱠᱚᱱᱯᱷᱟᱨᱢ ᱛᱟᱭᱚᱢ ᱵᱟᱝᱠᱷᱟᱱ ᱞᱟᱦᱟ ᱠᱷᱚᱱ ᱜᱮ ᱢᱤᱫᱴᱟᱝ ᱵᱷᱟᱜᱮ ᱰᱟᱭᱨᱮᱠᱴᱚᱨ ᱟᱨ ᱠᱳᱨᱤᱭᱳᱜᱨᱟᱯᱷᱟᱨ ᱥᱟᱶᱛᱮ ᱢᱮᱠᱟᱯ ᱟᱨᱴᱤᱥᱴ ᱯᱟᱸᱡᱟ ᱧᱟᱢ ᱠᱟᱛᱮ ᱰᱤᱞ ᱦᱩᱭᱩᱜ ᱛᱟᱢᱟ᱾ ᱱᱚᱰᱮ ᱟᱨᱦᱚᱸ ᱰᱤᱴᱮᱞᱥ ᱛᱤᱧ ᱢᱮᱛᱟ ᱯᱮᱜᱮ, ᱟᱹᱰᱤ ᱦᱚᱲ ᱜᱮ ᱵᱟᱝᱵᱚᱱ ᱵᱟᱲᱟᱭᱟ ᱰᱟᱭᱨᱮᱠᱴᱚᱨ ᱟᱨ ᱠᱳᱨᱤᱭᱳᱜᱨᱟᱯᱷᱟᱨᱟᱜ ᱠᱟᱹᱢᱤ ᱫᱚ ᱪᱮᱫ ᱠᱟᱱᱟ᱾ ᱰᱟᱭᱨᱮᱠᱴᱚᱨ ᱫᱚ ᱚᱠᱟᱨᱮ ᱥᱩᱴᱤᱝ ᱦᱩᱭᱩᱜᱼᱟ, ᱚᱠᱟ ᱞᱮᱠᱟ ᱮᱠᱴᱤᱝ ᱦᱩᱭᱩᱜᱼᱟ, ᱮᱢᱟᱱ ᱠᱟᱹᱢᱤ ᱠᱚᱭ ᱥᱟᱢᱴᱟᱣᱟ᱾ ᱠᱳᱨᱤᱭᱳᱜᱨᱟᱯᱷᱟᱨ ᱫᱚ ᱮᱠᱴᱚᱨ ᱮᱠᱴᱨᱮᱥ ᱚᱠᱟ ᱞᱮᱠᱟ ᱥᱮᱨᱮᱧ ᱨᱮᱱᱟᱜ ᱵᱤᱴ ᱛᱟᱞᱟ ᱛᱮᱠᱤᱱ ᱰᱮᱱᱥᱟ, ᱚᱱᱟᱭ ᱥᱟᱢᱴᱟᱣᱟ᱾ ᱟᱨ ᱢᱮᱠᱟᱯ ᱟᱨᱴᱤᱥᱴ ᱫᱚ ᱡᱚᱛᱚ ᱜᱮᱵᱚᱱ ᱵᱟᱰᱟᱭᱟ, ᱥᱟᱡᱽ ᱥᱟᱯᱲᱟᱣ ᱮ ᱧᱮᱞᱟ᱾ ᱱᱚᱣᱟ ᱠᱚ ᱥᱟᱱᱟᱢᱟᱜ ᱧᱟᱢ ᱛᱟᱭᱚᱢ ᱵᱷᱤᱰᱤᱭᱳ ᱥᱩᱴ ᱞᱟᱹᱜᱤᱫ ᱠᱮᱢᱮᱨᱟᱢᱮᱱ ᱟᱨ ᱰᱨᱳᱱ ᱯᱟᱭᱞᱚᱴ ᱮᱢᱟᱱ ᱴᱮᱠᱱᱤᱠᱮᱞ ᱯᱟᱨᱥᱮᱱ ᱠᱚᱠᱚ ᱞᱟᱜᱟᱜᱼᱟ᱾ ᱢᱤᱫᱴᱟᱝ ᱢᱤᱭᱩᱡᱤᱠ ᱵᱷᱤᱰᱤᱭᱳ ᱥᱩᱴᱤᱝ ᱠᱚᱢᱯᱞᱤᱴ ᱛᱟᱭᱚᱢ ᱥᱮᱨᱮᱧ ᱥᱟᱶᱛᱮ ᱵᱷᱤᱰᱤᱭᱳ ᱮᱰᱤᱴ ᱞᱟᱹᱜᱤᱫ ᱵᱷᱤᱰᱤᱭᱳ ᱮᱰᱤᱴᱟᱨ ᱠᱚ ᱴᱷᱮᱱ ᱥᱮᱱᱚᱜ ᱦᱩᱭᱩᱜ ᱛᱟᱢᱟ ᱚᱨᱤᱡᱤᱱᱟᱞ ᱯᱷᱩᱴᱮᱡᱽ ᱠᱚ ᱟᱛᱮ᱾ ᱢᱤᱫ ᱵᱷᱟᱜᱮ ᱮᱰᱤᱴᱚᱨ 5 ᱢᱤᱱᱤᱴ ᱨᱮᱱᱟᱜ ᱢᱤᱭᱩᱡᱤᱠ ᱵᱷᱤᱰᱤᱭᱳ ᱮᱰᱤᱴ ᱞᱟᱹᱜᱤᱫ 1 ᱣᱤᱠ ᱫᱚᱭ ᱦᱟᱛᱟᱣ ᱜᱮᱭᱟ᱾ ᱛᱟᱞᱟᱨᱮ ᱢᱤᱫᱴᱟᱝ ᱠᱟᱛᱷᱟ ᱞᱟᱹᱭᱤᱧ ᱦᱤᱲᱤᱧ ᱟᱠᱟᱫᱟ, ᱡᱟᱦᱟᱸᱭ ᱫᱚ ᱟᱹᱰᱤ ᱤᱢᱯᱚᱨᱴᱮᱱᱴ ᱯᱟᱨᱥᱚᱱ ᱠᱟᱱᱟᱭ, ᱡᱟᱦᱟᱸᱭ ᱠᱷᱟᱹᱛᱤᱨ ᱱᱩᱱ ᱢᱟᱨᱟᱝ ᱠᱟᱹᱢᱤ ᱥᱟᱹᱛ ᱥᱟᱯᱲᱟᱜ ᱠᱟᱱᱟ, ᱢᱮᱱᱫᱚ ᱡᱟᱦᱟᱸᱭ ᱱᱚᱣᱟ ᱯᱨᱚᱡᱮᱠᱴ ᱞᱟᱹᱜᱤᱫ ᱠᱟᱹᱣᱰᱤ ᱜᱚᱲᱚᱭ ᱮᱢ ᱮᱫᱟ, ᱩᱱᱤ ᱫᱚ ᱯᱨᱚᱰᱭᱩᱥᱟᱨ ᱵᱚᱱ ᱢᱮᱛᱟᱭᱟ᱾ ᱵᱷᱤᱰᱤᱭᱳ ᱮᱰᱤᱴ ᱠᱚᱢᱯᱞᱤᱴ ᱛᱟᱭᱚᱢ ᱯᱨᱚᱰᱭᱩᱥᱟᱨ ᱢᱤᱫᱴᱟᱝ ᱯᱷᱟᱭᱱᱮᱞ ᱯᱨᱚᱡᱮᱠᱴ ᱟᱵᱚ ᱠᱚ ᱧᱮᱞ ᱦᱚᱪᱚ ᱞᱟᱹᱜᱤᱫ ᱤᱭᱩᱴᱤᱭᱩᱵᱽ, ᱯᱷᱮᱥᱵᱩᱠ, ᱤᱱᱥᱴᱟᱜᱨᱟᱢ ᱮᱢᱟᱱ ᱠᱚᱨᱮ ᱮ ᱟᱯᱞᱳᱰᱟ᱾ ᱥᱮᱨᱮᱧ ᱨᱮᱠᱚᱨᱰᱤᱝ ᱵᱟᱫ ᱠᱟᱛᱮ ᱠᱚᱢᱯᱞᱤᱴ ᱵᱷᱤᱰᱤᱭᱳ ᱵᱮᱱᱟᱣ ᱛᱮ ᱱᱮᱛᱟᱨ ᱫᱚ ᱮᱯᱨᱚᱠᱥ 80,000 ᱠᱟᱹᱣᱰᱤ ᱤᱱᱵᱷᱮᱥᱴ ᱫᱟᱠᱚ᱾ ᱤᱭᱩᱴᱤᱭᱩᱵᱽ ᱨᱮ ᱟᱵᱚ ᱥᱟᱱᱛᱟᱲ ᱠᱚᱣᱟᱜ ᱢᱤᱫᱴᱟᱝ ᱵᱷᱤᱰᱤᱭᱳ 1 ᱢᱤᱞᱤᱭᱚᱱ ᱵᱷᱤᱭᱩ ᱞᱮᱱᱠᱷᱟᱱ 20,000 ᱠᱷᱚᱱ 25,000 ᱠᱟᱹᱣᱰᱤ ᱧᱟᱢᱚᱜᱼᱟ᱾ ᱱᱚᱣᱟ ᱫᱚ ᱡᱷᱚᱛᱚ ᱠᱷᱚᱱ ᱢᱤᱱᱤᱢᱟᱢ ᱦᱤᱥᱟᱹᱵ ᱠᱟᱱᱟ, ᱱᱚᱣᱟ ᱠᱷᱚᱱ ᱦᱚᱸ ᱵᱟᱹᱲᱛᱤ ᱫᱟᱲᱮᱭᱟᱜᱼᱟ᱾ ᱱᱚᱣᱟ ᱫᱚ ᱰᱤᱯᱮᱱᱰ ᱟᱭ ᱮᱰᱥ ᱨᱮᱱᱟᱜ ᱵᱷᱤᱭᱩ ᱪᱮᱛᱟᱱ᱾ ᱟᱨ ᱱᱚᱝᱠᱟ ᱠᱟᱛᱮ ᱜᱮ ᱥᱟᱱᱛᱟᱲᱤ ᱢᱤᱭᱩᱡᱤᱠ ᱵᱷᱤᱰᱤᱭᱳ ᱠᱚ ᱦᱩᱭ ᱦᱤᱡᱩᱜ ᱠᱟᱱᱟ᱾ ᱢᱟ ᱮᱱᱠᱷᱟᱱ ᱱᱚᱣᱟ ᱤᱱᱯᱷᱚᱨᱢᱮᱥᱚᱱ ᱚᱠᱟ ᱞᱮᱠᱟ ᱯᱮ ᱵᱩᱡᱽ ᱠᱮᱜᱼᱟ, ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚ ᱞᱮᱯᱮ᱾